ᱨᱟᱸᱪᱤ ᱨᱮ ᱯᱚᱞᱚᱢᱮᱱ 10 ᱡᱩᱱ ᱦᱤᱞᱳᱜ ᱡᱟᱦᱟᱸ ᱱᱟᱢᱟᱡᱽ ᱛᱟᱭᱚᱢ ᱛᱮ ᱦᱤᱝᱥᱟᱹ ᱦᱩᱭ ᱞᱮᱱ ᱜᱷᱚᱴᱚᱱ ᱦᱩᱭ ᱞᱮᱱ ᱛᱟᱦᱮᱸᱱ, ᱚᱱᱟ ᱤᱫᱤ ᱠᱟᱛᱮ ᱯᱟᱹᱣᱲᱤ ᱞᱟᱦᱟ ᱟᱠᱟᱫ ᱯᱩᱞᱤᱥ ᱟᱨ ᱱᱚᱣᱟ ᱨᱮ ᱡᱟᱦᱟᱸᱭ ᱠᱚ ᱟᱨᱳᱯᱤ ᱢᱮᱱᱟᱜ ᱠᱚᱣᱟ, ᱩᱱᱠᱩ ᱠᱚᱣᱟᱜ ᱯᱷᱳᱴᱳ ᱡᱟᱹᱨᱤ ᱟᱠᱟᱫ, ᱢᱮᱱᱫᱚ ᱯᱷᱳᱴᱳ ᱠᱚ ᱞᱟᱴᱷᱟ ᱟᱠᱟᱫᱼᱟ ᱟᱨ ᱱᱩᱠᱩ ᱠᱚ ᱥᱟᱵ ᱨᱮᱱᱟᱜ ᱠᱩᱨᱩᱢᱩᱴᱩ ᱨᱮ ᱱᱤᱛᱚᱜ ᱨᱟᱸᱪᱤ ᱯᱩᱞᱤᱥ ᱢᱮᱱᱟᱜ ᱟᱠᱟᱫᱮᱭᱟ᱾ ᱟᱨ ᱡᱟᱦᱟᱸ ᱞᱮᱠᱟ ᱦᱤᱥᱟᱹᱵ ᱛᱮ ᱦᱤᱝᱥᱟᱹ ᱦᱩᱞᱚᱱ ᱜᱷᱚᱴᱚᱱ ᱦᱩᱭ ᱞᱮᱱ ᱛᱟᱦᱮᱸᱱ, ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱪᱮᱫ ᱞᱮᱠᱟᱛᱮ ᱞᱚᱜᱚᱱ ᱠᱷᱚᱱ ᱞᱚᱜᱚᱱ ᱥᱚᱞᱦᱮᱜᱼᱟ, ᱚᱱᱟ ᱤᱫᱤ ᱠᱟᱛᱮᱱ ᱠᱩᱨᱩᱢᱩᱴᱩ ᱛᱚᱸᱜᱮ ᱫᱚᱦᱚ ᱟᱠᱟᱫᱼᱟᱭ᱾ ᱟᱨ ᱚᱱᱟ ᱥᱟᱶᱛᱮ ᱱᱤᱛᱚᱜ ᱫᱷᱟᱹᱵᱤᱡ ᱛᱮ 29 ᱦᱚᱲ ᱠᱚ ᱟᱨᱮᱥᱴ ᱟᱠᱟᱫ ᱠᱚᱣᱟ᱾ ᱟᱨ ᱱᱚᱣᱟ ᱵᱷᱤᱛᱤᱨ ᱨᱮ ᱧᱮᱞ ᱦᱩᱭᱩᱜ ᱠᱷᱟᱱ ᱫᱚ ᱱᱚᱣᱟ ᱤᱫᱤ ᱠᱟᱛᱮᱱ ᱡᱟᱦᱟᱸ ᱦᱤᱝᱥᱟᱹ ᱦᱩᱞᱚᱱ ᱜᱷᱚᱴᱚᱱ ᱦᱩᱭ ᱞᱮᱱᱟ, ᱞᱚᱜᱚᱱ ᱠᱷᱚᱱ ᱞᱚᱜᱚᱱ ᱥᱚᱞᱦᱮ ᱦᱩᱭᱩᱜ ᱢᱟ, ᱚᱱᱟ ᱠᱷᱟᱹᱛᱤᱨ ᱛᱮ ᱠᱩᱨᱩᱢᱩᱴᱩ ᱦᱚᱸ ᱧᱮᱞ ᱟᱠᱟᱱᱟ᱾ ᱟᱨ ᱱᱚᱣᱟ ᱨᱮ ᱡᱷᱟᱲᱠᱷᱚᱸᱰ ᱨᱤᱱᱤᱡ ᱜᱚᱵᱷᱚᱨᱱᱚᱨ ᱨᱚᱢᱮᱥ ᱵᱮᱸᱥ ᱦᱚᱸ ᱫᱩᱯᱲᱩᱵ ᱮ ᱫᱚᱦᱚ ᱞᱮᱫ ᱛᱟᱦᱮᱸᱱ ᱯᱚᱱᱚᱛ ᱨᱤᱱᱤᱡ ᱰᱤᱡᱤᱯᱤ ᱥᱟᱞᱟᱜ ᱛᱮ᱾ ᱯᱚᱱᱚᱛ ᱨᱤᱱᱤᱡ ᱰᱤᱡᱤᱯᱤ ᱱᱤᱨᱚᱡᱽ ᱥᱤᱱᱦᱟ ᱥᱟᱶᱛᱮ ᱮᱰᱢᱤᱱᱤᱥᱴᱨᱮᱴᱤᱵᱷ ᱢᱤᱫᱴᱟᱝ ᱡᱟᱦᱟᱸ ᱛᱟᱦᱮᱸ ᱠᱟᱱᱟ ᱠᱚ, ᱩᱱᱠᱩ ᱠᱚ ᱥᱟᱞᱟᱜ ᱛᱮ ᱟᱡ ᱫᱩᱯᱲᱩᱵ ᱮ ᱫᱚᱦᱚ ᱞᱮᱫ ᱛᱟᱦᱮᱸᱱ᱾ ᱢᱮᱱᱠᱷᱟᱱ ᱮᱠᱥᱚᱱ ᱦᱟᱛᱟᱣ ᱦᱩᱭᱩᱜ ᱢᱟ, ᱡᱟᱦᱟᱸ ᱛᱤᱱᱟᱹᱜ ᱜᱮ ᱟᱨᱳᱯᱤ ᱢᱮᱱᱟᱜ ᱠᱚᱣᱟ, ᱩᱱᱠᱩ ᱪᱮᱛᱟᱱ ᱨᱮ ᱮᱠᱥᱚᱱ ᱦᱟᱛᱟᱣ ᱦᱩᱭᱩᱜ ᱢᱟ, ᱚᱱᱟ ᱢᱤᱫᱴᱟᱝ ᱱᱤᱛᱚᱜ ᱫᱷᱟᱹᱵᱤᱡ ᱛᱮ ᱫᱟᱹᱵᱤ ᱦᱚᱸ ᱨᱟᱠᱟᱵ ᱠᱟᱱᱟ᱾ ᱢᱮᱱᱠᱷᱟᱱ ᱡᱟᱦᱟᱸ ᱜᱷᱚᱴᱚᱱ ᱦᱩᱭ ᱞᱮᱱ ᱛᱟᱦᱮᱸᱱ, ᱱᱚᱣᱟ ᱜᱷᱚᱴᱚᱱ ᱤᱫᱤ ᱠᱟᱛᱮᱱ ᱜᱮ ᱱᱤᱛᱚᱜ ᱡᱩᱫᱤ ᱧᱮᱞ ᱦᱩᱭᱩᱜ ᱠᱷᱟᱱ ᱫᱚ ᱢᱤᱫᱴᱟᱝ ᱢᱟᱨᱟᱝ ᱠᱩᱠᱞᱤ ᱨᱟᱠᱟᱵ ᱟᱠᱟᱱᱟ᱾ ᱢᱟᱲᱟᱝ ᱠᱷᱚᱱ ᱤᱱᱯᱩᱴ ᱛᱟᱦᱮᱸ ᱠᱟᱱᱟ ᱢᱮᱱᱛᱮ ᱦᱚᱸ ᱢᱮᱱᱚᱜ ᱠᱟᱱᱟ᱾ ᱟᱨ ᱡᱟᱦᱟᱸ ᱱᱚᱣᱟ ᱤᱱᱯᱩᱴ ᱛᱟᱦᱮᱱ ᱛᱩᱞᱩᱡ ᱨᱮᱦᱚᱸ ᱪᱮᱫ ᱞᱮᱠᱟᱨᱮ ᱨᱟᱸᱪᱤ ᱯᱩᱞᱤᱥ ᱵᱟᱭ ᱟᱴᱚᱠ ᱫᱟᱲᱮᱭᱟᱫᱼᱟ ᱢᱮᱱᱛᱮ ᱦᱚᱸ ᱠᱩᱠᱞᱤ ᱠᱟᱹᱡ ᱛᱟᱞᱟ ᱨᱟᱠᱟᱵ ᱠᱟᱱᱟ᱾ ᱱᱚᱝᱠᱟᱱᱟᱜ ᱠᱟᱛᱷᱟ ᱠᱚᱦᱚᱸ ᱥᱟᱢᱟᱝ ᱨᱮ ᱦᱮᱡ ᱟᱠᱟᱱᱟ᱾ ᱢᱮᱱᱠᱷᱟᱱ ᱡᱟᱦᱟᱸ ᱱᱚᱣᱟ ᱜᱷᱚᱴᱚᱱ ᱦᱩᱭᱩᱜ ᱛᱟᱦᱮᱸᱫ, ᱱᱚᱣᱟ ᱢᱟᱨᱟᱝ ᱦᱤᱝᱥᱟᱹ ᱦᱩᱞᱟᱹᱱ ᱜᱷᱚᱴᱚᱱ ᱦᱩᱭᱩᱜ ᱛᱟᱭᱚᱢ ᱛᱮ 107 ᱦᱚᱲ ᱱᱳᱴᱤᱥ ᱠᱚ ᱮᱢ ᱟᱠᱟᱫ ᱠᱚᱣᱟ᱾ ᱯᱩᱞᱤᱥ ᱯᱟᱦᱴᱟ ᱥᱮᱱ ᱠᱷᱚᱱ 107 ᱦᱚᱲ ᱱᱳᱴᱤᱥ ᱥᱮᱴᱮᱨ ᱟᱠᱟᱫ ᱠᱚᱣᱟ᱾ ᱟᱨ ᱚᱱᱟ ᱥᱟᱶ ᱥᱟᱶᱛᱮ ᱟᱨ ᱡᱟᱦᱟᱸᱭ ᱟᱨᱳᱯᱤ ᱠᱚ ᱢᱮᱱᱟᱜ ᱠᱚᱣᱟ, ᱩᱱᱠᱩ ᱠᱚᱣᱟᱜ ᱯᱳᱥᱴᱟᱨ ᱦᱚᱸ ᱞᱟᱴᱷᱟ ᱟᱠᱟᱫᱼᱟᱭ ᱯᱩᱞᱤᱥ᱾ ᱟᱨ ᱚᱱᱟ ᱥᱟᱶ ᱥᱟᱶᱛᱮ ᱡᱷᱚᱛᱚ ᱛᱮ 25 ᱜᱚᱴᱟᱝ ᱮᱯᱷᱟᱭᱟᱨ ᱦᱚᱸ ᱫᱟᱹᱠᱷᱤᱞ ᱟᱠᱟᱱᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱢᱤᱫᱴᱟᱝ ᱦᱟᱞᱚᱛ ᱡᱟᱦᱟᱸ ᱢᱮᱱᱟᱜ ᱟᱠᱟᱫ, ᱱᱤᱛᱚᱜᱟᱜ ᱦᱟᱞᱚᱛ ᱵᱟᱹᱭ ᱵᱟᱹᱭ ᱛᱮ ᱥᱩᱫᱷᱟᱹᱨᱚᱜ ᱠᱟᱱᱟ᱾ ᱟᱨ ᱥᱩᱫᱷᱟᱹᱨᱚᱜ ᱛᱩᱞᱩᱡ ᱨᱮᱦᱚᱸ ᱱᱤᱛᱚᱜ ᱡᱟᱦᱟᱸ ᱠᱩᱠᱞᱤ ᱢᱟᱨᱟᱝᱟ, ᱱᱩᱠᱩ ᱡᱟᱦᱟᱸᱭ ᱟᱨᱳᱯᱤ ᱢᱮᱱᱟᱜ ᱠᱚᱣᱟ, ᱱᱩᱠᱩ ᱛᱤᱥ ᱠᱚ ᱥᱟᱵ ᱠᱚᱣᱟ, ᱞᱚᱜᱚᱱ ᱠᱷᱚᱱ ᱞᱚᱜᱚᱱ ᱱᱩᱠᱩ ᱪᱮᱛᱟᱱ ᱨᱮ ᱮᱠᱥᱚᱱ ᱦᱟᱛᱟᱣ ᱦᱩᱭᱩᱜ ᱢᱟ ᱢᱮᱱᱛᱮ ᱜᱮ ᱥᱟᱱᱟᱢ ᱦᱚᱲᱟᱜ ᱟᱯᱷᱚᱨ᱾